ᱥᱟᱱᱟᱢ ᱠᱚᱜᱮ ᱡᱚᱦᱟᱨ ᱟᱹᱞᱤᱧᱟᱜ ᱤᱭᱩᱴᱩᱵᱽ ᱪᱮᱱᱮᱞ ᱨᱮ, BS arts. ᱟᱨ ᱧᱮᱞᱟᱵᱚᱱ ᱱᱤᱛᱚᱜ ᱫᱚ ᱵᱚᱰᱟᱢᱟᱨᱟ ᱟᱹᱛᱩ ᱨᱮ, ᱪᱟᱹᱠᱩᱞᱤᱭᱟᱹ ᱥᱩᱨ ᱨᱮ ᱯᱟᱲᱟᱜᱼᱟ᱾ ᱚᱱᱟ ᱵᱷᱤᱛ ᱯᱚᱛᱟᱣ ᱚᱠᱟ ᱞᱮᱠᱟ ᱞᱤᱧ ᱯᱚᱛᱟᱣ ᱟᱠᱟᱫ, ᱠᱟᱹᱴᱤᱡ ᱧᱮᱞ ᱧᱚᱜ ᱛᱟᱵᱚᱱ ᱯᱮ᱾ ᱟᱨ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱫᱟᱵᱟᱣ ᱛᱚᱨᱟᱭ ᱯᱮ᱾ ᱱᱚᱜᱼᱚ ᱱᱚᱝᱠᱟ ᱦᱟᱸᱜ ᱵᱷᱤᱛ ᱨᱮ ᱦᱟᱸᱜ ᱵᱟᱦᱟ ᱵᱮᱱᱟᱣ ᱮᱦᱚᱵ ᱟᱠᱟᱱᱟ ᱱᱤᱛᱚᱜ ᱫᱚ᱾ ᱡᱳᱨᱥᱳᱨ ᱪᱷᱩᱴᱟᱹᱣ ᱟᱠᱟᱱᱟ᱾ ᱱᱚᱜᱼᱚᱭ ᱵᱟᱹᱵᱩᱞᱟ ᱟᱨᱴ ᱛᱟᱹᱞᱤᱧ ᱢᱤᱫᱴᱟᱝ᱾ ᱟᱨ ᱠᱤᱪᱷᱩ ᱜᱟᱱ ᱵᱟᱹᱞᱤᱧ ᱯᱩᱨᱟᱹᱣ ᱫᱟᱲᱮᱭᱟᱜ ᱠᱟᱱᱛᱮ ᱠᱤᱪᱷᱩ ᱠᱩᱲᱤ ᱜᱤᱫᱽᱨᱟᱹ ᱠᱚ ᱱᱚᱰᱮ ᱢᱮᱱᱟᱜ ᱠᱚᱣᱟ, ᱛᱚ ᱩᱱᱠᱩ ᱠᱚ ᱜᱚᱲᱚ ᱜᱚᱯᱚᱲᱚ ᱠᱚ ᱮᱢ ᱟᱠᱟᱫ ᱞᱤᱧᱟ ᱦᱟᱸᱜ᱾ ᱠᱷᱟᱱ ᱟᱹᱰᱤ ᱡᱳᱨᱥᱳᱨ ᱜᱮᱞᱮ ᱪᱷᱩᱴᱟᱹᱣ ᱠᱟᱱᱟᱞᱮ, ᱪᱮᱫᱟᱜ ᱥᱮ ᱴᱟᱭᱤᱢ ᱠᱚ ᱦᱩᱭ ᱤᱫᱤ ᱠᱟᱱᱟ, ᱯᱨᱳᱜᱨᱟᱢ ᱥᱮᱴᱮᱨ ᱤᱫᱤ ᱠᱟᱱᱟ ᱱᱚᱰᱮᱱᱟᱜ᱾ ᱮᱱᱠᱷᱟᱱ ᱯᱩᱨᱟᱹᱣ ᱢᱟ ᱦᱩᱭᱩᱜ ᱜᱮᱭᱟ ᱥᱮ, ᱮᱱᱠᱷᱟᱱ ᱪᱚ ᱠᱟᱹᱴᱤᱡ ᱜᱚᱲᱚ ᱜᱚᱯᱚᱲᱚ ᱠᱚ ᱮᱢᱟᱞᱤᱧ ᱠᱟᱱᱟ᱾ ᱟᱹᱰᱤ ᱱᱟᱯᱟᱭ ᱜᱮ, ᱟᱹᱰᱤ ᱪᱚᱨᱚᱠ ᱜᱮ ᱵᱮᱱᱟᱣ ᱟᱠᱟᱱᱟ ᱵᱟᱦᱟ ᱠᱚ᱾ ᱱᱚᱣᱟ ᱫᱚ ᱦᱟᱥᱟ ᱵᱷᱤᱛ ᱠᱟᱱᱟ ᱦᱟᱸᱜ᱾ ᱟᱨ ᱦᱟᱥᱟ ᱵᱷᱤᱛ ᱨᱮ ᱱᱚᱣᱟ ᱫᱚ ᱦᱟᱸᱜ ᱯᱚᱛᱟᱣ ᱟᱠᱟᱱᱟ, ᱵᱟᱦᱟ ᱵᱮᱱᱟᱣ ᱟᱠᱟᱱᱟ ᱱᱚᱣᱟ ᱨᱮ᱾ ᱟᱹᱰᱤ ᱪᱚᱨᱚᱠ ᱪᱚᱨᱚᱠ ᱵᱮᱱᱟᱣ ᱟᱠᱟᱱᱟ, ᱟᱹᱰᱤ ᱡᱷᱟᱠᱟᱥ ᱜᱮ ᱧᱮᱞᱚᱜ ᱠᱟᱱᱟ ᱵᱟᱦᱟ ᱠᱚᱫᱚ᱾ ᱢᱮᱦᱱᱚᱛ ᱞᱟᱜᱟᱣ ᱟᱠᱟᱱᱟ, ᱱᱚᱣᱟ ᱨᱮ 4 ᱫᱤᱱ ᱞᱟᱜᱟᱣ ᱟᱠᱟᱱᱟ ᱵᱮᱱᱟᱣ ᱛᱮ᱾ ᱟᱨ ᱪᱮᱫᱟᱜ ᱥᱮ ᱟᱹᱰᱤ ᱥᱤᱛᱩᱝ ᱠᱟᱱᱟ ᱥᱮ ᱵᱟᱹᱲᱛᱤ, ᱮᱱᱠᱷᱟᱱ ᱫᱚ ᱡᱤᱨᱟᱹᱣ ᱦᱩᱭᱩᱜ ᱠᱟᱱ ᱛᱟᱦᱮᱱᱟ, ᱮᱱᱠᱷᱟᱱ ᱚᱱᱟ ᱤᱭᱟᱹᱛᱮ ᱟᱨ ᱥᱚᱨᱴ ᱴᱟᱭᱤᱢ ᱠᱷᱟᱹᱛᱤᱨ ᱛᱮ ᱱᱚᱣᱟ ᱵᱟᱦᱟ ᱠᱚ ᱢᱟᱱᱮ ᱟᱨᱚ ᱡᱷᱟᱠᱟᱥ ᱵᱮᱱᱟᱣ ᱨᱮᱱᱟᱜ ᱪᱮᱥᱴᱟ ᱞᱮᱱ ᱜᱮᱭᱟ, ᱮᱱᱨᱮᱦᱚᱸ ᱱᱚᱜᱼᱚ ᱱᱚᱝᱠᱟ ᱵᱮᱱᱟᱣ ᱠᱟᱱᱟ᱾ ᱧᱮᱞᱮᱫ ᱜᱮᱭᱟ ᱯᱮ, ᱞᱟᱹᱭ ᱫᱟᱲᱮᱭᱟᱜᱼᱟ ᱯᱮ ᱚᱠᱟ ᱞᱮᱠᱟ ᱵᱮᱱᱟᱣ ᱠᱟᱱᱟ, ᱠᱩᱥᱤᱭᱟᱜ ᱠᱟᱱᱟ ᱯᱮ ᱥᱮ ᱵᱟᱝᱟ᱾ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ᱾ ᱱᱚᱢᱵᱚᱨ ᱠᱚ ᱮᱢ ᱠᱟᱱᱟ, ᱚᱸᱰᱮ ᱦᱚᱸᱯᱮ ᱠᱚᱱᱴᱟᱠᱴ ᱫᱟᱲᱮᱭᱟᱜᱼᱟ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱧᱮᱞ ᱛᱟᱵᱚᱱ ᱯᱮ, ᱚᱠᱟ ᱞᱮᱠᱟ ᱵᱮᱱᱟᱣ ᱟᱠᱟᱱᱟ, ᱚᱠᱟ ᱞᱮᱠᱟ ᱡᱚᱛᱚ ᱱᱚᱣᱟ ᱫᱚ ᱮᱦᱚᱵ ᱠᱷᱚᱱ ᱢᱩᱪᱟᱹᱫ ᱵᱮᱱᱟᱣ ᱟᱠᱟᱱᱟ᱾ ᱮᱱᱠᱷᱟᱱ ᱢᱟ ᱧᱮᱞ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱵᱤᱡ᱾ ᱟᱨ ᱱᱚᱣᱟ ᱯᱮᱱᱴᱤᱝ ᱫᱚ ᱦᱟᱸᱜ ᱵᱟᱨ ᱦᱚᱲ ᱛᱮᱞᱤᱧ ᱯᱮᱱᱴ ᱟᱠᱟᱫᱼᱟ ᱦᱟᱸᱜ᱾ ᱮᱠᱞᱟ ᱛᱮᱢᱟ ᱦᱟᱸᱜ ᱢᱩᱥᱠᱤᱞ ᱜᱮᱭᱟ ᱥᱮ, ᱢᱟᱨᱟᱝ ᱵᱷᱤᱛ ᱦᱚᱸ᱾ ᱵᱟᱦᱟ ᱠᱚ ᱧᱮᱞ ᱠᱚ ᱚᱠᱟ ᱞᱮᱠᱟ ᱧᱮᱞᱚᱜ ᱠᱟᱱᱟ, ᱯᱩᱨᱟᱹ ᱥᱟᱹᱨᱤ ᱥᱟᱹᱨᱤ ᱵᱟᱦᱟ ᱟᱠᱟᱱ ᱞᱮᱠᱟ ᱧᱮᱞᱚᱜ ᱠᱟᱱᱟ᱾ ᱟᱹᱰᱤ ᱢᱚᱡᱽ ᱜᱮ ᱪᱚᱨᱚᱠ ᱠᱟᱱᱟ᱾ ᱱᱚᱰᱮ ᱪᱟᱞᱟᱣ ᱞᱮᱱᱟ BS arts ᱪᱮᱛᱟᱱᱟᱜ ᱫᱚ ᱵᱟᱵᱩᱞᱟᱞ ᱟᱨ ᱞᱟᱛᱟᱨᱟᱜ ᱫᱚ ᱟᱹᱞᱤᱧᱟᱜ ᱥᱤᱨᱡᱚᱱ ᱠᱩᱢᱟᱨ ᱢᱩᱨᱢᱩ᱾ ᱟᱨ ᱱᱚᱝᱠᱟ ᱦᱟᱸᱜ ᱯᱩᱨᱟᱹᱣ ᱠᱟᱛᱮ ᱱᱚᱜᱼᱚ ᱱᱚᱝᱠᱟ ᱧᱮᱞᱚᱜ ᱠᱟᱱᱟ ᱦᱟᱸᱜ, ᱧᱮᱞ ᱛᱟᱵᱚᱱ ᱯᱮ᱾ ᱟᱫᱚ ᱯᱩᱨᱟᱹ ᱯᱷᱟᱭᱱᱟᱞ ᱮᱱᱟ ᱱᱚᱛᱮ ᱫᱚ᱾ ᱱᱚᱝᱠᱟ᱾ ᱟᱨ ᱡᱩᱫᱤ ᱡᱟᱦᱟᱸᱭ ᱠᱚ ᱵᱟᱦᱟ ᱵᱮᱱᱟᱣ ᱨᱮᱱᱟᱜ ᱱᱚᱝᱠᱟ ᱤᱪᱪᱷᱟ ᱢᱮᱱᱟᱜ ᱛᱟᱯᱮᱭᱟ, ᱮᱱᱠᱷᱟᱱ ᱱᱚᱣᱟ ᱱᱚᱢᱵᱚᱨ ᱮᱢ ᱟᱠᱟᱱᱟ, ᱱᱚᱸᱰᱮ ᱠᱚᱱᱴᱮᱠᱴ ᱛᱟᱵᱚᱱ ᱯᱮ᱾ ᱱᱚᱸᱰᱮ ᱠᱷᱚᱱᱟᱜ ᱯᱮ ᱚᱠᱟ ᱞᱮᱠᱟ ᱱᱚᱣᱟ ᱵᱟᱦᱟ ᱨᱮᱱᱟᱜ ᱜᱚᱱᱚᱝ ᱠᱚ ᱚᱠᱟ ᱞᱮᱠᱟ ᱞᱤᱧ ᱦᱟᱛᱟᱣᱟ, ᱚᱠᱟ ᱞᱮᱠᱟ, ᱚᱸᱰᱮ ᱠᱷᱚᱱᱟᱜ ᱜᱮ ᱡᱚᱛᱚ ᱯᱮ ᱠᱚᱱᱴᱮᱠᱴ ᱫᱟᱲᱮᱭᱟᱜᱼᱟ᱾ ᱮᱱᱠᱷᱟᱱ ᱴᱷᱤᱠ ᱜᱮᱭᱟ, ᱢᱟ ᱢᱩᱪᱟᱹᱫ ᱨᱮ ᱡᱚᱛᱚ ᱠᱚ ᱡᱚᱦᱟᱨ᱾